ᱦᱟᱸᱰᱮ ᱫᱩᱲᱩᱵ ᱢᱮ, ᱦᱟᱸᱰᱮ᱾ ᱵᱟᱯᱮ ᱵᱩᱡᱷᱟᱹᱣ ᱫᱟᱲᱮᱭᱟᱜ ᱠᱟᱱᱟ᱾ ᱦᱟᱸᱰᱮ ᱫᱩᱲᱩᱵ ᱢᱮ, ᱦᱟᱸᱰᱮ᱾ ᱦᱤᱡᱩᱜ ᱢᱮ᱾ ᱦᱟᱱᱛᱮ ᱨᱮ ᱫᱩᱲᱩᱵ ᱢᱮ᱾ ᱦᱮᱸ, ᱟᱢ ᱱᱚᱰᱮ ᱫᱩᱲᱩᱵ ᱢᱮ᱾ ᱟᱢ ᱱᱚᱰᱮ ᱫᱩᱲᱩᱵ ᱢᱮ᱾ ᱵᱟᱝ, ᱯᱷᱳᱴᱳᱧ ᱥᱟᱢᱟᱝᱟ᱾ ᱟᱨ ᱱᱟᱦᱟᱜ ᱵᱟᱭ ᱜᱟᱱᱚᱜᱼᱟ᱾ ᱦᱳᱭ, ᱟᱵᱚ ᱱᱚᱛᱮ ᱨᱮᱵᱚᱱ ᱫᱩᱲᱩᱵ ᱠᱟᱱᱟ᱾ ᱱᱚᱣᱟ ᱫᱩᱯᱲᱩᱵ ᱫᱚ ᱩᱰᱤᱥᱟ ᱯᱚᱱᱚᱛ ᱠᱮᱱᱫᱩᱡᱷᱚᱨ ᱦᱚᱱᱚᱛ 7 ᱱᱚᱢᱵᱚᱨ ᱯᱤᱲ ᱵᱟᱝᱢᱟ ᱯᱤᱨᱩ ᱯᱤᱲ ᱨᱮᱭᱟᱜ ᱛᱚᱲᱚ ᱠᱩᱥᱩᱢᱤᱛᱟ ᱠᱚᱱᱭᱟᱥᱨᱚᱢᱚ ᱥᱩᱨ ᱩᱞ ᱵᱟᱜᱽᱣᱟᱱ ᱨᱮ ᱦᱩᱭᱩᱜ ᱠᱟᱱᱟ᱾ ᱱᱚᱣᱟ ᱫᱩᱯᱲᱩᱵ ᱫᱚ ᱯᱤᱨᱩ ᱯᱤᱲ ᱨᱤᱱ ᱯᱟᱨᱜᱟᱱᱟ ᱦᱟᱜ ᱰᱟᱠᱮ ᱛᱮ ᱦᱩᱭᱩᱜ ᱠᱟᱱᱟ᱾ ᱱᱚᱣᱟ ᱫᱩᱯᱲᱩᱵ ᱫᱚ ᱵᱟᱹᱭᱥᱟᱹᱠᱷ ᱠᱩᱱᱟᱹᱢᱤ ᱵᱟᱝᱢᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱢᱟᱱᱟᱣ ᱵᱟᱠᱷᱨᱟ ᱥᱟᱯᱲᱟᱣ ᱫᱩᱯᱲᱩᱵ ᱱᱚᱣᱟ ᱫᱚ ᱪᱟᱹᱞᱩ ᱟᱠᱟᱱᱟ᱾ ᱮᱸᱰᱮᱠᱷᱟᱱ ᱠᱚ ᱢᱮᱱᱟ, ᱢᱟ, ᱡᱚᱢ ᱵᱟᱲᱟ ᱠᱟᱛᱮ ᱢᱟ᱾ ᱚᱠᱚᱭᱟᱜ ᱫᱟᱹᱵᱤ ᱪᱮᱫ? ᱚᱠᱚᱭᱟᱜ ᱫᱟᱹᱵᱤ ᱪᱮᱫ? ᱟᱢᱟᱜ ᱢᱩᱴᱷᱟᱹᱱ ᱦᱮᱡ ᱮᱱ ᱛᱟᱵᱚᱱ᱾ ᱟᱵᱚ ᱢᱟ ᱢᱟᱱᱮ ᱨᱟᱣᱩᱱᱰ ᱮᱫᱼᱟ ᱵᱚ᱾ ᱦᱳᱭ, ᱦᱳᱭ᱾ ᱡᱟᱦᱟᱸ ᱛᱤᱱᱟᱹᱜ ᱯᱤᱲ ᱨᱮ ᱛᱟᱵᱚ ᱢᱟᱹᱡᱷᱤ ᱢᱮᱱᱟᱜ ᱠᱚᱣᱟ, ᱡᱮᱛᱮ ᱢᱟᱹᱡᱷᱤ ᱵᱚ ᱨᱟᱣᱩᱱᱰ ᱮᱫ ᱠᱚᱣᱟ᱾ ᱟᱫᱚ ᱱᱚᱣᱟ ᱡᱮᱛᱮ ᱵᱮᱲᱟ ᱟᱨ ᱵᱟᱨᱭᱟ ᱢᱟᱹᱡᱷᱤ ᱥᱟᱨᱮᱡ ᱢᱮᱱᱟᱜ ᱠᱤᱱᱟ᱾ ᱦᱳᱭ᱾ 50 ᱴᱟᱠᱟ ᱛᱮᱜᱮ ᱪᱟᱹᱞᱩ ᱟᱠᱟᱱᱟ᱾ ᱡᱟᱦᱟᱸ ᱛᱤᱥ ᱟᱨᱦᱚᱸ ᱨᱟᱣᱩᱱᱰ ᱛᱟᱵᱚ ᱮᱦᱚᱵᱚᱜᱼᱟ, ᱩᱱ ᱡᱚᱦᱚᱜ ᱵᱚ ᱵᱟᱲᱦᱟᱣᱟ᱾ ᱵᱟᱥ, ᱴᱷᱤᱠ ᱜᱮᱭᱟ, ᱚᱱᱟ ᱟᱹᱰᱤ ᱱᱟᱯᱟᱭ᱾ ᱡᱟᱦᱟᱸ ᱛᱤᱥᱚᱜ ᱨᱟᱣᱩᱱᱰ ᱵᱚ ᱮᱦᱚᱵᱟ, ᱩᱱ ᱡᱚᱦᱚᱜ ᱵᱚ ᱵᱟᱲᱦᱟᱣᱟ, ᱚᱱᱟ ᱨᱟᱣᱩᱱᱰ ᱫᱚ ᱤᱱᱟᱹ ᱛᱮᱜᱮ ᱦᱩᱭᱩᱜᱼᱟ᱾ ᱚᱱᱟ ᱜᱮ ᱟᱹᱞᱤᱧ ᱦᱚᱸᱞᱤᱧ ᱢᱮᱱᱟ ᱢᱮᱱᱛᱮ᱾ ᱵᱩᱡᱷᱟᱹᱣ? ᱟᱹᱰᱤ ᱱᱟᱯᱟᱭ᱾ ᱚᱱᱟ ᱵᱚᱱ ᱯᱚᱨᱤᱵᱚᱨᱛᱚᱱ ᱫᱟᱲᱮᱭᱟᱜᱼᱟ᱾ ᱟᱨ 10 ᱴᱟᱠᱟ ᱵᱚᱱ ᱤᱭᱟᱹ ᱜᱚᱫ ᱠᱮᱫᱟ᱾ ᱛᱚᱵᱮ ᱧᱮᱞᱟᱵᱚᱱ ᱟᱵᱚ ᱱᱤᱱᱟᱹᱜ ᱛᱮᱜᱮ ᱵᱚᱱ ᱤᱭᱟᱹᱭᱟ, ᱟᱨ ᱵᱟᱨᱭᱟ ᱛᱟᱵᱚᱱ ᱱᱚᱣᱟ ᱨᱟᱣᱩᱱᱰ ᱫᱚ ᱱᱤᱱᱟᱹᱜ ᱛᱮᱜᱮ ᱪᱟᱵᱟᱜᱼᱟ᱾ ᱤᱫᱤᱭᱟ, ᱩᱱᱠᱩ ᱫᱚᱵᱚᱱ ᱚᱱᱟ ᱠᱷᱚᱱᱟᱜ ᱢᱟ ᱢᱟᱲᱟᱝ ᱨᱮᱜᱮ ᱦᱟᱯᱮ ᱦᱟᱛᱟᱲ ᱠᱟᱠᱚ᱾ ᱟᱪᱪᱷᱟ, ᱟᱫᱚ ᱞᱮᱴᱚᱨ ᱠᱚᱫᱚ ᱵᱚᱱ ᱮᱢᱟ ᱠᱚᱣᱟ ᱪᱮ ᱵᱟᱝ? ᱮᱢ ᱫᱚᱠᱚ ᱮᱢᱚᱜ ᱜᱮᱭᱟ᱾ ᱟᱵᱚ ᱫᱚᱵᱚᱱ ᱮᱢᱟ ᱠᱚᱣᱟ᱾ ᱡᱟᱦᱟᱸ ᱟᱵᱚ ᱵᱟᱨᱭᱟ ᱢᱟᱹᱡᱷᱤ ᱜᱮ ᱩᱱᱠᱩ ᱜᱮᱵᱚᱱ ᱮᱢᱟ ᱛᱟᱞᱟ ᱠᱚᱣᱟ, ᱟᱠᱚᱣᱟᱜ ᱜᱚᱱᱚᱝ ᱨᱮ ᱟᱠᱚ ᱢᱟ ᱡᱟᱦᱟᱸ ᱛᱤᱱᱟᱹᱜ ᱵᱚᱱ ᱦᱚᱦᱚ ᱟᱠᱚᱣᱟ, ᱟᱠᱚ ᱜᱮᱠᱚ ᱛᱟᱱᱮᱭᱟ᱾ ᱪᱮᱫ ᱮᱢ ᱜᱚᱢᱠᱮ ᱛᱤᱠᱤᱱ ᱵᱚ ᱠᱩᱞᱤ ᱠᱤᱱᱟ, ᱱᱮᱥ ᱫᱚ ᱚᱠᱟ ᱟᱹᱛᱩ ᱨᱮ ᱜᱩᱨᱩ ᱠᱩᱱᱟᱹᱢᱤ ᱢᱟᱱᱟᱣ ᱦᱩᱭᱩᱜᱼᱟ? ᱜᱚᱢᱠᱮ, ᱟᱹᱵᱤᱱᱟᱜ ᱩᱯᱨᱩᱢ ᱠᱟᱹᱡ ᱮᱢᱚᱜ ᱵᱤᱱ᱾ ᱦᱮᱸ, ᱡᱚᱦᱟᱨ ᱜᱮ ᱡᱚᱛᱚ ᱧᱮᱧᱮᱞᱤᱭᱟᱹ ᱠᱚ᱾ ᱟᱹᱞᱤᱧᱟᱜ ᱩᱯᱨᱩᱢ ᱫᱚ ᱱᱚᱣᱟ ᱟᱞᱮ ᱢᱤᱫᱴᱤᱡ 7 ᱱᱚᱢᱵᱚᱨ ᱯᱤᱲ ᱠᱟᱱᱟ ᱛᱟᱞᱮ ᱱᱚᱣᱟ, ᱚᱱᱟ ᱨᱤᱡ ᱢᱤᱫᱴᱤᱡ ᱢᱟᱱᱮ ᱯᱟᱨᱟᱱᱤᱠ ᱦᱤᱥᱟᱹᱵ ᱛᱮ ᱢᱮᱱᱟᱜ ᱞᱤᱧᱟ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱨᱮᱢᱟᱱᱚᱱᱫᱚ ᱥᱚᱨᱮᱱ, ᱟᱹᱛᱩ ᱫᱚ ᱛᱟᱹᱞᱤᱧ ᱦᱩᱭᱩᱜ ᱠᱟᱱᱟ ᱵᱚᱲᱫᱟᱯᱟᱲ᱾ ᱜᱚᱢᱠᱮ, ᱱᱚᱣᱟ ᱯᱤᱲ ᱨᱮᱢᱟ ᱨᱳᱴᱮᱥᱚᱱ ᱤᱫᱤ ᱠᱟᱛᱮᱫ ᱜᱩᱨᱩ ᱠᱩᱱᱟᱹᱢᱤ ᱢᱟᱱᱟᱣ ᱦᱩᱭᱩᱜ ᱠᱟᱱᱟ, ᱛᱚᱵᱮ ᱱᱤᱭᱟᱹ ᱫᱷᱟᱣ ᱫᱚ ᱚᱠᱟ ᱟᱹᱛᱩ ᱨᱮ ᱯᱟᱲᱟᱜ ᱠᱟᱱᱟ? ᱛᱚᱵᱮ ᱱᱚᱣᱟ ᱯᱤᱲ ᱨᱮᱢᱟ 15ᱴᱤ ᱢᱚᱣᱡᱟ ᱢᱮᱱᱟᱜᱼᱟ, ᱢᱟᱹᱡᱷᱤ ᱢᱮᱱᱟᱜ ᱠᱚᱣᱟ᱾ ᱚᱱᱟ ᱢᱟ ᱟᱞᱮ ᱨᱳᱴᱮᱥᱚᱱ ᱤᱫᱤ ᱠᱟᱛᱮ ᱯᱨᱚᱛᱮᱠ ᱵᱚᱨᱥᱚ ᱵᱟᱹᱭᱥᱟᱹᱠᱷ ᱠᱩᱱᱟᱹᱢᱤ ᱢᱟᱞᱮ ᱢᱟᱱᱟᱣᱮᱫᱼᱟ᱾ ᱛᱚ ᱱᱮᱥ ᱫᱚ ᱱᱚᱨᱥᱤᱝᱯᱩᱨ ᱨᱮ ᱢᱟᱱᱟᱜᱼᱟ ᱢᱮᱱᱛᱮ ᱞᱮ ᱴᱷᱟᱹᱣᱠᱟᱹ ᱟᱠᱟᱫᱼᱟ᱾ ᱱᱮᱥᱟᱜ ᱵᱟᱹᱭᱥᱟᱹᱠᱷ ᱠᱩᱱᱟᱹᱢᱤ ᱫᱚ ᱟᱹᱰᱤ ᱡᱩᱛ ᱟᱠᱟᱱᱟ᱾ ᱡᱩᱛ ᱟᱠᱟᱱᱟ ᱢᱮᱱᱛᱮ ᱫᱚ ᱪᱮᱫ, ᱡᱟᱦᱟᱸ ᱵᱟᱹᱭᱥᱟᱹᱠᱷ ᱠᱩᱱᱟᱹᱢᱤ ᱨᱮ ᱡᱟᱱᱟᱢ ᱞᱮᱱᱟᱭ, ᱚᱱᱟ ᱚᱱᱩᱥᱟᱨ ᱱᱮᱥ ᱫᱚ ᱟᱹᱰᱤ ᱛᱟᱞᱢᱮᱞ ᱮ ᱡᱚᱢ ᱟᱠᱟᱫᱼᱟ᱾ ᱠᱩᱱᱟᱹᱢᱤ ᱦᱚᱸ ᱴᱷᱤᱠ 5 ᱛᱟᱹᱨᱤᱠᱷ ᱨᱮᱜᱮ ᱯᱟᱲᱟᱣ ᱟᱠᱟᱱᱟ, ᱟᱨ ᱵᱟᱨ ᱦᱚᱸ ᱴᱷᱤᱠ ᱥᱩᱠᱩᱞᱵᱟᱨ ᱨᱮᱜᱮ ᱯᱟᱲᱟᱣ ᱟᱠᱟᱱᱟ᱾ ᱚᱱᱟ ᱦᱤᱥᱟᱹᱵ ᱛᱮ ᱱᱮᱥ ᱫᱚ ᱟᱞᱮ ᱫᱚ ᱟᱹᱰᱤ ᱨᱟᱹᱥᱠᱟᱹ, ᱟᱹᱰᱤ ᱨᱟᱹᱥᱠᱟᱹ ᱥᱮᱞᱮᱫ ᱛᱮ ᱢᱟᱱᱟᱣᱟᱞᱮ ᱢᱮᱱᱛᱮ ᱡᱮᱛᱮ ᱦᱚᱲᱟᱜ ᱥᱚᱦᱚᱡᱳᱜᱽ ᱤᱫᱤ ᱠᱟᱛᱮ ᱱᱚᱣᱟ ᱫᱚ ᱜᱟᱞᱢᱟᱨᱟᱣ ᱜᱚᱴᱟ ᱟᱠᱟᱫ ᱞᱮ᱾ ᱟᱹᱰᱤ ᱡᱟᱠ ᱡᱚᱢᱚᱠ ᱛᱮᱜᱮᱞᱮ ᱢᱟᱱᱟᱣᱟ ᱱᱮᱥ ᱫᱚ᱾ ᱱᱚᱣᱟ ᱵᱟᱹᱭᱥᱟᱹᱠᱷ ᱠᱩᱱᱟᱹᱢᱤ ᱨᱮ ᱱᱚᱣᱟ ᱦᱮᱞᱢᱮᱞ ᱨᱮ ᱡᱮᱛᱮ ᱱᱚᱣᱟ ᱫᱷᱟᱨᱟ ᱯᱟᱥᱟ ᱨᱤᱡ ᱡᱟᱦᱟᱸ ᱜᱮ ᱛᱟᱵᱚ ᱟᱵᱚ ᱦᱚᱲ ᱢᱮᱱᱟᱜ ᱠᱚᱣᱟ, ᱡᱮᱛᱮ ᱦᱚᱲ ᱦᱤᱡᱩᱜ ᱯᱮ ᱢᱮᱱᱛᱮ ᱤᱧᱟᱹᱜ ᱱᱮᱣᱛᱟ ᱛᱟᱦᱮᱸᱭᱮᱱᱟ᱾ ᱟᱨ ᱯᱤᱲ ᱯᱟᱦᱴᱟ ᱥᱮᱫ ᱠᱷᱚᱱ ᱱᱮᱣᱛᱟ ᱛᱟᱦᱮᱸᱭᱮᱱᱟ᱾ ᱱᱚᱣᱟ ᱥᱳᱥᱟᱞ ᱢᱤᱰᱤᱭᱟ ᱛᱮᱧ ᱱᱮᱣᱛᱟᱭᱮᱫ ᱯᱮᱭᱟ᱾ ᱢᱟ ᱡᱮᱛᱮ ᱠᱚ ᱡᱚᱦᱟᱨ ᱜᱮ᱾ ᱜᱚᱢᱠᱮ, ᱟᱹᱰᱤ ᱟᱹᱰᱤ ᱥᱟᱨᱦᱟᱣ᱾